ᱡᱚᱛᱚ ᱠᱚ ᱡᱚᱦᱟᱨ ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱦᱳᱭ, ᱦᱮᱯᱤ ᱢᱟᱫᱟᱨᱥ ᱰᱮ ᱡᱚᱛᱚ ᱟᱭᱳ ᱠᱚ ᱞᱟᱹᱜᱤᱫ᱾ ᱦᱳᱭ, ᱛᱮᱦᱮᱧ ᱫᱚ ᱢᱟᱫᱟᱨᱥ ᱰᱮ ᱠᱟᱱᱟ, ᱢᱟᱱᱮ ᱛᱮᱦᱮᱧ ᱫᱚ ᱟᱵᱚ ᱟᱭᱳ ᱠᱚ ᱫᱩᱞᱟᱹᱲ ᱠᱚᱣᱟ ᱵᱚᱱ ᱟᱨ ᱥᱚᱢᱢᱟᱱ ᱮᱢᱟ ᱠᱚᱣᱟ ᱵᱚᱱ᱾ ᱛᱚᱵᱮ ᱤᱧ ᱟᱭᱳᱣᱟᱜ ᱥᱚᱢᱢᱟᱱ ᱨᱮ ᱤᱧ ᱛᱮᱦᱮᱧᱟᱜ ᱵᱷᱤᱰᱤᱭᱳ ᱟᱡ ᱜᱮ ᱰᱮᱰᱤᱠᱮᱴ ᱟᱠᱟᱫᱤᱭᱟᱹᱧ, ᱪᱤᱠᱟᱹᱛᱮ ᱠᱤ ᱤᱧ ᱟᱡᱟᱜ ᱥᱮᱫᱟᱭ ᱵᱮᱲᱟ ᱡᱚᱦᱚᱜᱟᱜ ᱯᱷᱳᱴᱳ ᱟᱨ ᱢᱤᱫ ᱫᱷᱟᱣ ᱤᱧ ᱨᱤᱠᱨᱤᱭᱮᱴ ᱞᱟᱹᱜᱤᱫ᱾ ᱢᱟᱱᱮ ᱟᱡ ᱢᱟᱲᱟᱝ ᱡᱟᱦᱟᱸ ᱞᱮᱠᱟ ᱧᱮᱞᱚᱜ ᱟᱭ ᱛᱟᱦᱮᱱ, ᱚᱱᱠᱟ ᱱᱤᱛᱚᱝ ᱤᱧ ᱧᱮᱞᱚᱜ ᱥᱟᱱᱟᱧ ᱠᱟᱱᱟ᱾ ᱪᱤᱠᱟᱹᱛᱮ ᱠᱤ ᱢᱮᱱᱟᱠᱚ, ᱵᱤᱴᱤ ᱫᱚ ᱟᱭᱳᱣᱤᱡ ᱯᱟᱨᱪᱷᱟᱭ ᱠᱟᱱᱟᱭ, ᱩᱢᱩᱞ ᱠᱟᱱᱟᱭ, ᱦᱮᱸ ᱥᱮ ᱵᱟᱝ? ᱫᱮᱞᱟ ᱛᱚᱵᱮ ᱛᱮᱦᱮᱧᱟᱜ ᱵᱷᱤᱰᱤᱭᱳ ᱮᱦᱚᱵ ᱞᱮᱜᱮ ᱵᱚᱱ᱾ ᱛᱚᱵᱮ ᱡᱚᱛᱚ ᱠᱷᱚᱱᱟᱜ ᱢᱟᱲᱟᱝ ᱦᱤᱡᱩᱜ ᱠᱟᱱᱟ ᱱᱚᱜᱼᱚ ᱱᱟ ᱯᱷᱳᱴᱳ᱾ ᱟᱨ ᱱᱚᱜᱼᱚ ᱱᱟ ᱯᱷᱳᱴᱳ ᱫᱚ ᱡᱷᱟᱸᱥᱤ ᱨᱮ ᱛᱟᱦᱮᱱ ᱡᱚᱦᱚᱜ ᱟᱭᱳ ᱟᱨ ᱵᱟᱵᱟ ᱛᱟᱹᱠᱤᱱ ᱥᱴᱩᱰᱤᱭᱳ ᱨᱮ ᱠᱷᱤᱪᱟᱹᱣ ᱞᱮᱱᱟ ᱠᱤᱱ᱾ ᱟᱨ ᱡᱟᱦᱟᱸᱭ ᱜᱤᱫᱽᱨᱟᱹ ᱦᱚᱯᱚᱱ ᱧᱮᱞᱮ ᱠᱟᱱᱟ ᱯᱮ, ᱩᱱᱤ ᱫᱚ ᱤᱧ ᱜᱮ ᱛᱟᱦᱮᱸ ᱞᱮᱱᱟᱹᱧ, 2 ᱢᱟᱹᱦᱱᱟᱹ ᱤᱧ ᱛᱟᱦᱮᱸ ᱞᱮᱱᱟᱹᱧ ᱛᱟᱦᱮᱸ ᱩᱱ ᱡᱚᱦᱚᱜ ᱫᱚ᱾ ᱮᱱᱠᱷᱟᱱ ᱱᱚᱣᱟ ᱯᱷᱳᱴᱳ ᱨᱮᱭᱟᱜ ᱟᱣᱩᱴᱯᱷᱤᱴ ᱦᱚᱨᱚᱜ ᱟᱠᱟᱱᱟᱭ, ᱚᱱᱟ ᱤᱧ ᱨᱤᱠᱨᱤᱭᱮᱴ ᱞᱟᱹᱜᱤᱫ᱾ ᱛᱚ ᱟᱵᱚ ᱧᱮᱞ ᱫᱟᱲᱮᱭᱟᱜ ᱠᱟᱱᱟ ᱵᱚᱱ, ᱱᱚᱰᱮ ᱦᱳᱣᱟᱭᱤᱴ ᱠᱟᱞᱟᱨ ᱥᱠᱟᱨᱴ ᱟᱨ ᱨᱮᱰ ᱵᱞᱮᱠ ᱟᱜ ᱴᱚᱯ ᱦᱚᱨᱚᱜ ᱟᱠᱟᱱᱟᱭ᱾ ᱛᱚ ᱚᱱᱟ ᱚᱱᱠᱟᱱ ᱢᱮᱪᱤᱝ ᱩᱛᱟᱹᱨᱟᱜ ᱢᱟ ᱵᱟᱹᱧ ᱧᱟᱢ ᱞᱮᱫᱼᱟ, ᱵᱟᱹᱠᱤ ᱡᱟᱦᱟᱸ ᱧᱟᱢ ᱞᱮᱫᱟᱹᱧ ᱚᱱᱟ ᱫᱚ ᱟᱯᱮ ᱥᱟᱢᱟᱝ ᱨᱮ ᱦᱮᱱᱟᱜᱼᱟ ᱱᱚᱜᱼᱚᱭ᱾ ᱫᱮᱞᱟ ᱛᱚᱵᱮ ᱧᱮᱞ ᱞᱮᱜᱮ ᱵᱚᱱ ᱪᱮᱫ ᱞᱮᱠᱟ ᱱᱚᱣᱟ ᱯᱷᱳᱴᱳ ᱚᱰᱚᱠ ᱟᱠᱟᱱᱟ᱾ ᱛᱚᱵᱮ ᱱᱚᱣᱟ ᱨᱮ ᱡᱟᱦᱟᱸ ᱞᱮᱠᱟ ᱧᱮᱞᱚᱜ ᱠᱟᱱᱟ, ᱟᱭᱳ ᱯᱩᱸᱰ ᱥᱠᱟᱨᱴ ᱮ ᱦᱚᱨᱚᱜ ᱟᱠᱟᱱᱟ, ᱵᱟᱹᱠᱤ ᱤᱧ ᱴᱷᱮᱱ ᱫᱚ ᱱᱚᱣᱟ ᱠᱨᱤᱢ ᱠᱟᱞᱟᱨ ᱥᱠᱟᱨᱴ ᱦᱮᱱᱟᱜᱼᱟ ᱟᱨ ᱱᱚᱣᱟ ᱵᱟᱵᱟ ᱦᱟᱜ ᱟᱨᱟᱜᱟᱜ ᱴᱤ ᱥᱟᱨᱴ ᱠᱟᱱᱟ, ᱚᱱᱟᱜᱤᱧ ᱦᱚᱨᱚᱜ ᱟᱠᱟᱱᱟ᱾ ᱟᱨ ᱤᱧ ᱴᱷᱮᱱ ᱥᱮᱱᱰᱮᱞ ᱦᱚᱸ ᱵᱟᱭ ᱛᱟᱦᱮᱸ ᱞᱮᱱᱟ ᱦᱮᱸᱫᱮᱭᱟᱜ, ᱚᱱᱟ ᱪᱤᱠᱟᱹ ᱤᱧ ᱫᱚ ᱵᱟᱵᱟ ᱦᱟᱜ ᱱᱚᱣᱟ ᱦᱮᱸᱫᱮᱭᱟᱜ ᱪᱟᱯᱯᱚᱞ ᱤᱧ ᱦᱚᱨᱚᱜ ᱟᱠᱟᱱᱟ᱾ ᱟᱨ ᱦᱚᱸ, ᱪᱚᱞᱚ ᱧᱮᱞ ᱞᱮᱜᱮ ᱵᱚᱱ ᱪᱮᱫ ᱞᱮᱠᱟ ᱯᱷᱳᱴᱳ ᱦᱮᱡ ᱟᱠᱟᱱᱟ᱾ ᱛᱚᱵᱮ ᱱᱮᱠᱥᱴ ᱯᱷᱳᱴᱳ ᱫᱚ ᱠᱟᱱᱟ ᱱᱚᱣᱟ, ᱟᱨ ᱱᱚᱣᱟ ᱦᱚᱸ ᱥᱴᱩᱰᱤᱭᱳ ᱨᱮᱜᱮ ᱠᱷᱤᱪᱟᱹᱣ ᱟᱠᱟᱱᱟᱞᱮ᱾ ᱟᱨ ᱩᱱᱤ ᱦᱚᱯᱚᱱᱤᱡ ᱵᱮᱵᱤ ᱧᱮᱞᱮ ᱠᱟᱱᱟ ᱯᱮ, ᱩᱱᱤ ᱫᱚ ᱤᱧ ᱜᱮ ᱠᱟᱹᱱᱟᱹᱧ᱾ 5 ᱵᱚᱪᱷᱚᱨᱤᱧ ᱦᱩᱭ ᱞᱮᱱᱟ ᱛᱟᱦᱮᱸᱫ ᱩᱱ ᱡᱚᱦᱚᱜ ᱫᱚ᱾ ᱟᱨ ᱱᱚᱣᱟ ᱯᱷᱳᱴᱳ ᱫᱚ ᱪᱚᱱᱰᱤᱜᱚᱲ ᱨᱮ ᱵᱮᱱᱟᱣ ᱞᱟᱜᱼᱟ ᱞᱮ᱾ ᱟᱨ ᱱᱤᱛᱚᱝ ᱩᱭᱦᱟᱹᱨ ᱟᱯᱮ ᱡᱷᱟᱸᱥᱤ, ᱪᱚᱱᱰᱤᱜᱚᱲ ᱪᱮᱫ ᱞᱟᱹᱜᱤᱫ? ᱮᱱᱠᱷᱟᱱᱤᱧ ᱞᱟᱹᱭ ᱟᱯᱮᱭᱟ, ᱤᱧ ᱵᱟᱵᱟ ᱫᱚ ᱟᱨᱢᱤ ᱨᱮ ᱛᱟᱦᱮᱸ ᱞᱮᱱᱟᱭ, ᱚᱱᱟ ᱪᱤᱠᱟᱹ ᱴᱨᱟᱱᱥᱯᱷᱟᱨ ᱤᱫᱤ ᱠᱟᱱᱟ ᱞᱮ ᱛᱟᱦᱮᱸᱫ᱾ ᱛᱚ ᱡᱟᱦᱟᱸ ᱞᱮᱠᱟ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱨᱮ ᱟᱭᱳ ᱯᱤᱝᱠ ᱟᱱᱟᱨᱠᱟᱞᱤ ᱦᱚᱨᱚᱜ ᱟᱠᱟᱱᱟᱭ᱾ ᱟᱨ ᱥᱮᱫᱟᱭ ᱫᱚ ᱯᱟᱞᱮ ᱫᱩᱯᱟᱴᱟ ᱫᱚ ᱵᱟᱭ ᱛᱟᱦᱮᱸ ᱞᱮᱱᱟ, ᱠᱷᱟᱹᱞᱤ ᱥᱩᱴ ᱛᱟᱦᱮᱸ ᱞᱮᱱᱟ, ᱱᱚᱣᱟ 3/4 ᱥᱞᱤᱵᱷ᱾ ᱛᱚ ᱤᱧ ᱴᱷᱮᱱ ᱤᱧᱟᱹᱜ ᱢᱟᱨᱮ ᱥᱩᱴ ᱛᱟᱦᱮᱸ ᱞᱮᱱᱟ, ᱪᱚᱞᱚ ᱪᱮᱫ ᱞᱮᱠᱟ ᱚᱱᱟ ᱯᱷᱳᱴᱳ ᱦᱮᱡ ᱮᱱᱟ ᱚᱱᱟ ᱵᱚᱱ ᱧᱮᱞᱟ᱾ ᱢᱮᱪᱤᱝ ᱩᱛᱟᱹᱨᱟᱜ ᱥᱩᱴ ᱢᱟ ᱵᱟᱹᱱᱩᱜᱼᱟ, ᱵᱟᱹᱠᱤ ᱢᱮᱪᱤᱝ ᱠᱟᱞᱟᱨ ᱥᱩᱴ ᱤᱧ ᱴᱷᱮᱱ ᱛᱟᱦᱮᱸ ᱞᱮᱱᱟ, ᱡᱟᱦᱟᱸ ᱤᱧ ᱟᱹᱰᱤ ᱵᱟᱠᱥᱟ ᱵᱷᱤᱛᱟᱹᱨ ᱨᱮ ᱠᱷᱟᱹᱲ ᱞᱮᱫᱟᱹᱧ᱾ ᱛᱚᱵᱮ ᱱᱚᱣᱟ ᱯᱷᱳᱴᱳ ᱞᱟᱹᱜᱤᱫ ᱫᱚ ᱤᱧ ᱤᱧᱟᱹᱜ ᱢᱟᱨᱮᱱᱟᱜ ᱮᱠᱫᱚᱢ ᱴᱟᱭᱤᱴ ᱯᱷᱤᱴᱤᱝ ᱥᱩᱴ ᱤᱧ ᱦᱚᱨᱚᱜ ᱟᱠᱟᱱᱟ, ᱡᱟᱦᱟᱸ ᱟᱹᱰᱤ ᱠᱚᱥᱴᱚ ᱜᱤᱧ ᱵᱩᱡᱷᱟᱹᱣᱮᱫᱼᱟ᱾ ᱛᱚᱵᱮ ᱪᱚᱞᱚ ᱧᱮᱞ ᱞᱮᱜᱮ ᱵᱚᱱ ᱪᱮᱫ ᱞᱮᱠᱟ ᱱᱚᱣᱟ ᱯᱷᱳᱴᱳ ᱦᱮᱡ ᱮᱱᱟ᱾ ᱛᱚᱵᱮ ᱱᱤᱛᱚᱝ ᱫᱚ ᱠᱟᱱᱟ ᱱᱚᱜᱼᱚ ᱱᱟ ᱯᱷᱳᱴᱳ, ᱱᱚᱜᱼᱚᱭ ᱧᱮᱞ ᱫᱟᱲᱮᱭᱟᱜ ᱠᱟᱱ ᱯᱮ, ᱱᱚᱜᱼᱚ ᱱᱟ ᱯᱷᱳᱴᱳ᱾ ᱱᱚᱣᱟ ᱫᱚ ᱱᱚᱰᱮ ᱡᱟᱦᱟᱸ ᱱᱤᱛᱚᱝ ᱚᱲᱟᱜ ᱨᱮ ᱦᱮᱱᱟᱜ ᱞᱮᱭᱟ ᱪᱮ, ᱱᱚᱣᱟ ᱚᱲᱟᱜ ᱨᱮᱜᱮ ᱯᱷᱳᱴᱳ ᱠᱷᱤᱪᱟᱹᱣ ᱞᱮᱱᱟ ᱛᱟᱦᱮᱸᱫ᱾ ᱟᱨ ᱱᱚᱣᱟ ᱯᱷᱳᱴᱳ ᱫᱚ ᱱᱚᱰᱮ ᱱᱚᱣᱟ ᱚᱲᱟᱜ ᱨᱮᱜᱮ ᱠᱷᱤᱪᱟᱹᱣ ᱞᱮᱱᱟ ᱛᱟᱦᱮᱸᱫ᱾ ᱩᱱ ᱡᱚᱦᱚᱜ ᱫᱚ ᱦᱟᱥᱟ ᱚᱲᱟᱜ ᱛᱟᱦᱮᱸ ᱞᱮᱱᱟ, ᱱᱤᱛᱚᱝ ᱯᱟᱠᱟ ᱚᱲᱟᱜ ᱮᱱᱟ, ᱦᱮᱸ ᱪᱮ᱾ ᱮᱱᱠᱷᱟᱱ ᱱᱚᱣᱟ ᱫᱚ ᱛᱟᱦᱮᱸᱫ ᱤᱭᱟᱹ ᱞᱮᱱᱟ, ᱢᱟᱱᱮ ᱨᱚᱡᱚ ᱯᱟᱨᱟᱵᱽ ᱛᱟᱦᱮᱸ ᱞᱮᱱᱟ᱾ ᱨᱚᱡᱚ ᱯᱟᱨᱟᱵᱽ ᱵᱟᱥᱠᱮ ᱠᱟᱱᱟ, ᱵᱟᱥᱠᱮ ᱦᱤᱞᱳᱜ ᱛᱟᱦᱮᱸ ᱞᱮᱱᱟ᱾ ᱱᱟᱣᱟ ᱱᱟᱣᱟ ᱠᱮᱢᱮᱨᱟ ᱦᱟᱛᱟᱣ ᱞᱮᱫ ᱞᱮ ᱛᱟᱦᱮᱸᱫ, ᱩᱱ ᱡᱚᱦᱚᱜ ᱵᱟᱵᱟ ᱠᱷᱤᱪᱟᱹᱣ ᱠᱮᱫ ᱞᱤᱧᱟ ᱛᱟᱦᱮᱸᱫ ᱱᱚᱣᱟ ᱯᱷᱳᱴᱳ ᱫᱚ᱾ ᱛᱚᱵᱮ ᱱᱚᱰᱮ ᱟᱭᱳ ᱡᱤᱱᱥ ᱟᱨ ᱥᱟᱨᱴ ᱦᱚᱨᱚᱜ ᱟᱠᱟᱱᱟ ᱵᱟᱵᱟ ᱦᱟᱸᱜ᱾ ᱛᱚ ᱤᱧ ᱴᱷᱮᱱ ᱫᱚ ᱡᱤᱱᱥ ᱟᱨ ᱦᱳᱣᱟᱭᱤᱴ ᱥᱟᱨᱴ ᱛᱤᱧ ᱛᱟᱦᱮᱸ ᱞᱮᱱᱟ, ᱚᱱᱟᱜᱤᱧ ᱦᱚᱨᱚᱜ ᱟᱠᱟᱱᱟ᱾ ᱥᱟᱛ ᱨᱮ ᱜᱩᱞᱤᱭᱟᱜ ᱪᱚᱥᱢᱟ ᱦᱚᱸᱧ ᱦᱚᱨᱚᱜ ᱟᱠᱟᱱᱟ᱾ ᱣᱮᱥᱮ ᱢᱟ ᱡᱟᱦᱟᱸ ᱛᱤᱱᱟᱹᱜ ᱴᱨᱟᱭ ᱨᱮᱦᱚᱸ ᱵᱚᱱ ᱟᱭᱳ ᱞᱮᱠᱟ ᱪᱮᱦᱨᱟ ᱢᱟ ᱵᱟᱵᱚᱱ ᱧᱮᱞᱚᱜᱼᱟ, ᱮᱱ ᱨᱮᱦᱚᱸ ᱴᱨᱟᱭ ᱟᱠᱟᱫᱟᱹᱧ᱾ ᱪᱚᱞᱚ ᱧᱮᱞ ᱞᱮᱜᱮ ᱵᱚᱱ ᱯᱷᱳᱴᱳ ᱛᱚᱵᱮ᱾ ᱪᱚᱞᱚ, ᱱᱤᱛᱚᱝ ᱫᱚ ᱱᱚᱜᱼᱚ ᱱᱟ ᱯᱷᱳᱴᱳ ᱯᱟᱹᱨᱤ᱾ ᱟᱨ ᱱᱚᱰᱮ ᱧᱮᱞᱤᱧ ᱠᱟᱱᱟ ᱯᱮ, ᱤᱧᱤᱧ ᱫᱩᱲᱩᱵ ᱟᱠᱟᱱᱟ᱾ ᱩᱱ ᱡᱚᱦᱚᱜ ᱫᱚ ᱯᱟᱞᱮ 8 ᱥᱮ 10 ᱥᱟᱞᱤᱡ ᱛᱟᱦᱮᱸ ᱞᱮᱱᱤᱧ ᱛᱟᱦᱮᱸᱫ᱾ ᱟᱨ ᱱᱚᱣᱟ ᱯᱷᱳᱴᱳ ᱫᱚ ᱨᱚᱡᱚ ᱵᱟᱥᱠᱮ ᱦᱤᱞᱳᱜ ᱠᱷᱤᱪᱟᱹᱣ ᱞᱮᱱᱟᱞᱮ᱾ ᱡᱟᱦᱟᱸ ᱞᱮᱠᱟ ᱞᱟᱹᱭᱮᱫ ᱯᱮ, ᱱᱟᱣᱟ ᱱᱟᱣᱟ ᱠᱮᱢᱮᱨᱟ ᱞᱮ ᱠᱤᱨᱤᱧ ᱞᱮᱫ ᱛᱟᱦᱮᱸᱫ ᱪᱮ, ᱮᱱᱠᱷᱟᱱ ᱱᱚᱜᱼᱚᱭ ᱦᱟᱺᱰᱤ ᱴᱩᱠᱩᱡ ᱦᱚᱸᱯᱮ ᱧᱮᱞ ᱫᱟᱲᱮᱭᱟᱜ ᱠᱟᱱᱟ, ᱱᱚᱰᱮ ᱦᱮᱱᱟᱜᱼᱟ᱾ ᱟᱨ ᱱᱚᱰᱮ ᱟᱭᱳ ᱯᱩᱸᱰ ᱟᱨᱟᱜ ᱯᱟᱹᱲᱞᱟᱹᱠ ᱥᱟᱹᱲᱤ ᱛᱮ ᱵᱟᱸᱫᱮ ᱟᱠᱟᱱᱟᱭ᱾ ᱛᱚᱵᱮ ᱪᱚᱞᱚ, ᱱᱚᱣᱟ ᱦᱟᱸᱜ ᱦᱚᱸ ᱨᱤᱠᱨᱤᱭᱮᱥᱚᱱ ᱧᱮᱞ ᱞᱮᱜᱮ ᱵᱚᱱ᱾ ᱛᱚᱵᱮ ᱱᱚᱣᱟ ᱯᱷᱳᱴᱳ ᱞᱟᱹᱜᱤᱫ ᱫᱚ ᱤᱧ ᱟᱨᱟᱜ ᱟᱞᱛᱟ ᱯᱟᱹᱲᱞᱟᱹᱠ ᱤᱧ ᱦᱚᱨᱚᱜ ᱟᱠᱟᱱᱟ᱾ ᱟᱭᱳᱣᱟᱜ ᱫᱚ ᱯᱞᱮᱱ ᱜᱮᱭᱟ, ᱵᱟᱹᱠᱤ ᱤᱧᱟᱹᱜ ᱫᱚ ᱯᱨᱤᱱᱴᱮᱰ ᱜᱮᱭᱟ᱾ ᱪᱤᱠᱟᱹᱛᱮ ᱠᱤ ᱯᱞᱮᱱᱟᱜ ᱵᱟᱹᱱᱩᱜᱼᱟ ᱤᱧ ᱴᱷᱮᱱ, ᱛᱚ ᱱᱚᱣᱟ ᱛᱮᱜᱮ ᱠᱟᱹᱢᱤ ᱪᱚᱲᱟ ᱦᱩᱭᱩᱜ ᱠᱟᱱᱟ᱾ ᱟᱨ ᱱᱚᱣᱟ ᱯᱷᱳᱴᱳ ᱨᱮᱫᱚ ᱤᱧ ᱫᱚ ᱢᱚᱴᱤ ᱜᱮ ᱧᱮᱞᱚᱜ ᱠᱟᱹᱱᱟᱹᱧ᱾ ᱳ ᱥᱚᱨᱤ, ᱤᱧ ᱫᱚ ᱢᱚᱴᱤ ᱜᱮ, ᱟᱭᱳ ᱫᱚ ᱯᱟᱛᱞᱤ ᱜᱮᱭᱟ᱾ ᱟᱨ ᱱᱚᱣᱟ ᱥᱟᱹᱲᱤ ᱦᱚᱨᱚᱜ ᱠᱟᱛᱮ ᱪᱮᱫ ᱯᱩᱨᱟᱹ ᱥᱚᱠᱩᱱᱛᱚᱞᱟ ᱣᱟᱞᱟ ᱯᱷᱤᱞᱤᱝ ᱦᱤᱡᱩᱜ ᱠᱟᱱᱟ᱾ ᱪᱚᱞᱚ ᱯᱷᱳᱴᱳ ᱵᱚᱱ ᱧᱮᱞ ᱞᱮᱜᱮ ᱪᱮᱫ ᱞᱮᱠᱟ ᱦᱮᱡ ᱮᱱᱟ᱾ ᱟᱨ ᱢᱩᱪᱟᱹᱫ ᱨᱮ ᱫᱚ ᱤᱧᱟᱹᱜ ᱯᱷᱮᱵᱟᱨᱮᱴ ᱠᱟᱱᱟ᱾ ᱟᱨ ᱱᱚᱣᱟ ᱨᱮ ᱤᱧ ᱟᱹᱰᱤ ᱤᱱᱡᱚᱭ ᱠᱮᱜᱼᱟᱹᱧ ᱟᱨ ᱟᱹᱰᱤ ᱪᱮᱦᱨᱟ ᱧᱮᱞᱚᱜ ᱠᱟᱹᱱᱟᱹᱧ ᱛᱟᱦᱮᱸᱫ ᱱᱚᱣᱟ ᱰᱨᱮᱥ, ᱢᱚᱛᱞᱚᱵ ᱥᱟᱹᱲᱤ ᱦᱚᱨᱚᱜ ᱠᱟᱛᱮ᱾ ᱛᱚ ᱚᱱᱟ ᱯᱷᱳᱴᱳ ᱠᱟᱱᱟ ᱱᱚᱜᱼᱚ ᱱᱚᱣᱟ᱾ ᱱᱚᱜᱼᱚ ᱱᱚᱣᱟ ᱯᱷᱳᱴᱳ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱟ ᱯᱷᱳᱴᱳ ᱨᱮᱫᱚ ᱟᱭᱳ ᱯᱟᱨᱯᱚᱞ ᱠᱟᱞᱟᱨ ᱥᱟᱹᱲᱤ ᱦᱚᱨᱚᱜ ᱟᱠᱟᱱᱟᱭ᱾ ᱟᱨ ᱱᱚᱣᱟ ᱫᱚ ᱯᱟᱨᱥᱩᱰᱤ ᱨᱮ ᱠᱷᱤᱪᱟᱹᱣ ᱞᱮᱱᱟ ᱠᱚ ᱛᱟᱦᱮᱸᱫ, ᱚᱱᱟᱢᱤᱠᱟ ᱥᱴᱩᱰᱤᱭᱳ᱾ ᱟᱜᱟᱨ ᱟᱯᱮ ᱦᱮᱱᱟᱜ ᱯᱮ ᱠᱷᱟᱱ ᱱᱚᱣᱟ ᱥᱩᱨ ᱠᱚᱨᱮ, ᱮᱱᱠᱷᱟᱱ ᱴᱷᱤᱠᱟᱹ ᱠᱟᱜᱼᱟ ᱯᱮ ᱚᱱᱟᱢᱤᱠᱟ ᱥᱴᱩᱰᱤᱭᱳ ᱨᱮ᱾ ᱟᱨ ᱩᱱᱤ ᱜᱤᱫᱽᱨᱟᱹ ᱦᱚᱯᱚᱱ ᱫᱚ ᱤᱧ ᱫᱚ ᱵᱟᱝ ᱠᱟᱹᱱᱟᱹᱧ, ᱤᱧᱤᱡ ᱠᱟᱹᱠᱤ ᱵᱤᱴᱤ ᱠᱟᱱᱟᱭ᱾ ᱟᱨ ᱤᱧ ᱯᱟᱞᱮ, ᱦᱳᱭ, ᱵᱟᱹᱦᱤ 12-13 ᱥᱟᱞ ᱜᱟᱱ ᱛᱟᱦᱮᱸ ᱞᱮᱱᱟᱹᱧ ᱛᱟᱦᱮᱸᱫ ᱩᱱ ᱡᱚᱠᱷᱚᱱ, ᱩᱱ ᱡᱚᱠᱷᱚᱱ ᱯᱷᱳᱴᱳ ᱛᱟᱦᱮᱸ ᱞᱮᱱᱟ᱾ ᱪᱚᱞᱚ ᱛᱚᱵᱮ ᱱᱚᱣᱟ ᱯᱷᱳᱴᱳ ᱟᱨ ᱨᱤᱠᱨᱤᱭᱮᱥᱚᱱ ᱧᱮᱞ ᱞᱮᱜᱮ ᱵᱚᱱ᱾ ᱛᱮᱦᱮᱧᱟᱜ ᱵᱷᱤᱰᱤᱭᱳ ᱨᱮᱭᱟᱜ ᱡᱚᱛᱚ ᱠᱷᱚᱱᱟᱜ ᱯᱷᱮᱵᱟᱨᱮᱴ ᱫᱚ ᱱᱚᱜᱼᱚ ᱱᱟ ᱯᱷᱳᱴᱳ ᱠᱟᱱᱟ ᱛᱤᱧ, ᱪᱤᱠᱟᱹᱛᱮ ᱠᱤ ᱤᱧ ᱱᱚᱣᱟ ᱨᱮ ᱟᱭᱳ ᱞᱮᱠᱟᱧ ᱧᱮᱞᱚᱜ ᱠᱟᱱᱟ ᱠᱟᱹᱡ ᱠᱟᱹᱡ᱾ ᱩᱱᱟᱹᱜ ᱪᱮᱦᱨᱟ ᱩᱛᱟᱹᱨ ᱫᱚ ᱵᱟᱝᱟ, ᱵᱟᱹᱠᱤ ᱦᱳᱭ 40% ᱫᱚ ᱪᱮᱦᱨᱟ ᱧᱮᱞᱚᱜ ᱠᱟᱱ ᱜᱤᱭᱟᱹᱧ᱾ ᱛᱚᱵᱮ ᱪᱚᱞᱚ ᱧᱮᱞ ᱞᱮᱜᱮ ᱵᱚᱱ ᱱᱚᱣᱟ ᱯᱷᱳᱴᱳ ᱪᱮᱫ ᱞᱮᱠᱟ ᱦᱮᱡ ᱟᱠᱟᱱᱟ᱾ ᱛᱚᱵᱮ ᱱᱚᱜᱼᱚᱭ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱞᱮᱱᱟ᱾ ᱟᱥᱟᱭᱟᱹᱧ ᱟᱯᱮ ᱠᱩᱥᱤᱭᱟᱫᱼᱟ ᱯᱮ᱾ ᱦᱳᱭ, ᱤᱧ ᱠᱷᱚᱱ ᱪᱮᱦᱨᱟ ᱢᱟ ᱟᱭᱳ ᱜᱮ ᱧᱮᱞᱚᱜ ᱠᱟᱱᱟᱭ, ᱵᱟᱹᱠᱤ ᱟᱯᱮ ᱤᱱᱟᱹ ᱦᱚᱸ ᱞᱟᱹᱭ ᱫᱟᱲᱮᱭᱟᱜᱼᱟ ᱯᱮ ᱠᱤ ᱚᱠᱟ ᱯᱷᱳᱴᱳ ᱨᱮ ᱟᱯᱮ ᱤᱧ ᱠᱷᱚᱱ ᱰᱷᱮᱨ ᱪᱮᱦᱨᱟ ᱧᱮᱞ ᱠᱤᱫᱤᱧᱟ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨᱦᱚᱸ ᱱᱚᱝᱠᱟᱱᱟᱜ ᱨᱤᱠᱨᱤᱭᱮᱥᱚᱱ ᱵᱟᱠᱷᱟᱱ ᱟᱨᱦᱚᱸ ᱵᱷᱤᱰᱤᱭᱳ ᱪᱮ ᱵᱞᱚᱜ ᱤᱧᱟᱹᱜ ᱪᱮᱱᱮᱞ ᱨᱮ ᱧᱮᱞ ᱥᱟᱱᱟᱭᱮᱫ ᱯᱮ ᱠᱷᱟᱱ ᱫᱚ ᱟᱯᱮ ᱤᱧᱟᱹᱜ ᱪᱮᱱᱮᱞ ᱥᱟᱵᱥᱠᱨᱟᱭᱤᱵ ᱛᱟᱨᱟ ᱠᱟᱜ ᱯᱮ ᱟᱨ ᱵᱮᱞ ᱵᱚᱴᱚᱱ ᱦᱚᱸ ᱚᱛᱟ ᱠᱟᱜ ᱯᱮ, ᱵᱟᱠᱷᱟᱱ ᱱᱳᱴᱤᱯᱷᱤᱠᱮᱥᱚᱱ ᱵᱟᱯᱮ ᱧᱟᱢᱟ᱾ ᱟᱨ ᱢᱟ ᱛᱚᱵᱮ ᱱᱚᱣᱟ ᱵᱷᱤᱰᱤᱭᱳ ᱞᱟᱭᱤᱠ ᱛᱟᱨᱟ ᱠᱟᱜ ᱯᱮ ᱟᱨ ᱢᱤᱫ ᱫᱷᱟᱣ ᱡᱚᱛᱚ ᱟᱭᱳ ᱠᱚ ᱦᱮᱯᱤ ᱢᱟᱫᱟᱨᱥ ᱰᱮ ᱟᱭᱳ᱾ ᱢᱟ ᱛᱚᱵᱮ ᱡᱚᱦᱟᱨ ᱜᱮ᱾